ᱛᱚ ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱡᱟᱦᱟᱸᱭ ᱫᱚᱯᱮ ᱵᱟᱲᱟᱭ ᱧᱟᱢ ᱠᱟᱜ ᱠᱤ ᱵᱟᱝᱜᱟᱞ ᱠᱤ ᱠᱷᱟᱲᱤ ᱨᱮ ᱞᱳ ᱯᱨᱮᱥᱟᱨ ᱵᱮᱱᱟᱣ ᱠᱟᱱ ᱪᱚᱞᱛᱮ ᱛᱮ ᱵᱚᱦᱩᱛ ᱦᱤ ᱡᱟᱫᱟ ᱢᱟᱛᱨᱟ ᱨᱮ ᱫᱟᱜ ᱮᱫᱟᱭ, ᱦᱳᱭ ᱥᱮ᱾ ᱛᱚ ᱟᱞᱮ ᱱᱚᱣᱟ ᱫᱷᱟᱱᱵᱟᱫᱽ ᱫᱚ ᱵᱚᱦᱩᱛ ᱡᱟᱫᱟ ᱫᱟᱜ ᱮᱫᱟ, ᱟᱯᱮ ᱠᱚ ᱥᱮᱫ ᱫᱚ ᱵᱟᱹᱧ ᱢᱮᱱ ᱦᱚᱪᱚ ᱫᱟᱲᱮᱭᱟᱜ ᱠᱮᱭᱟ᱾ ᱡᱟᱦᱟᱸ ᱫᱚᱯᱮ ᱧᱮᱞ ᱫᱟᱲᱮᱭᱟᱜ ᱧᱮᱞ ᱛᱟᱭᱚᱢ ᱨᱮ ᱵᱟᱸᱫᱷ ᱢᱮᱱᱟᱜᱼᱟ, ᱚᱱᱟ ᱵᱟᱸᱫᱷ ᱯᱩᱨᱟᱹ ᱤᱱᱟᱹᱜ ᱡᱟᱫᱟ ᱯᱮᱨᱮᱡ ᱠᱟᱱᱟ ᱠᱤ ᱵᱟᱸᱫᱷ ᱮᱠᱫᱚᱢ ᱵᱚᱦᱩᱛ ᱡᱟᱫᱟ ᱮᱠᱫᱚᱢ ᱥᱩᱭᱢᱤᱝ ᱯᱩᱞ ᱠᱷᱚᱱ ᱦᱚᱸ ᱦᱟᱱᱛᱮ᱾ ᱟᱨ ᱱᱤᱛᱚᱜ ᱯᱷᱟᱭᱱᱟᱞᱤ ᱪᱟᱞᱟᱜ ᱦᱩᱭᱩᱜ ᱠᱟᱱᱟ ᱜᱟᱰᱟ, ᱡᱟᱦᱟᱸ ᱫᱚ ᱜᱟᱰᱟ ᱨᱮ ᱵᱟᱲ ᱦᱮᱡ ᱠᱟᱱᱟ, ᱮᱠᱫᱚᱢ ᱫᱚᱢᱮ ᱡᱟᱫᱟ ᱫᱟᱜ ᱯᱮᱨᱮᱡ ᱠᱟᱱᱟ, ᱯᱩᱞ ᱠᱚ ᱰᱩᱵᱩᱡ ᱠᱟᱱᱟ, ᱦᱳᱭ ᱥᱮ᱾ ᱛᱚ ᱟᱯᱮ ᱦᱚᱸ ᱤᱧ ᱫᱮᱠᱷᱟᱣ ᱵᱚᱱ ᱛᱟᱵᱚᱱᱟ᱾ ᱟᱨ ᱵᱚᱦᱩᱛ ᱡᱟᱫᱟ ᱫᱟᱜ ᱧᱩᱨᱩᱜ ᱠᱟᱱᱟ, ᱱᱚᱜᱼᱚᱭ ᱱᱚᱝᱠᱟ ᱜᱮ ᱪᱟᱛᱚᱢ ᱥᱟᱵ ᱠᱟᱛᱮ ᱪᱟᱞᱟᱜ ᱦᱩᱭᱩᱜ ᱠᱟᱱᱟ᱾ ᱛᱚ ᱪᱚᱞᱚ ᱛᱚᱵᱮ᱾ ᱛᱚ ᱯᱷᱟᱭᱱᱟᱞᱤ ᱜᱟᱛᱮ ᱠᱚ, ᱤᱧ ᱛᱤᱭᱟᱹᱜ ᱠᱤᱫᱟᱹᱧ ᱜᱟᱰᱟ, ᱟᱨ ᱧᱮᱞ ᱫᱟᱲᱮᱭᱟᱜᱼᱟ ᱯᱮ, ᱦᱳᱭ ᱥᱮ, ᱩᱫᱩᱜ ᱟᱯᱮᱭᱟᱹᱧ᱾ ᱟᱨ ᱯᱷᱟᱭᱱᱟᱞᱤ ᱛᱤᱭᱟᱹᱜ ᱫᱚᱧ ᱛᱤᱭᱟᱹᱜ ᱪᱩᱠᱟᱹᱣ ᱟᱠᱟᱫ ᱜᱮᱭᱟ᱾ ᱱᱚᱜᱼᱚᱭ ᱱᱚᱝᱠᱟ ᱧᱮᱞᱚᱜ ᱠᱟᱱᱟ, ᱫᱮᱞᱟᱧ ᱩᱫᱩᱜ ᱟᱵᱚ ᱠᱟᱱ ᱛᱟᱵᱚᱱᱟ᱾ ᱧᱮᱞ ᱫᱟᱲᱮᱭᱟᱜᱼᱟ ᱯᱮ, ᱠᱷᱮᱛ ᱠᱚᱨᱮ ᱠᱷᱚᱱ ᱛᱤᱱᱟᱹᱜ ᱠᱷᱟᱛᱟᱨᱱᱟᱠ ᱯᱟᱭᱲᱮ ᱩᱰᱩᱝ ᱠᱟᱱᱟ, ᱫᱟᱜ ᱩᱰᱩᱝᱚᱜ ᱠᱟᱱᱟ, ᱡᱟᱦᱟᱸ ᱫᱚ ᱫᱟᱜ ᱪᱟᱞᱟᱜ ᱠᱟᱱᱟ, ᱱᱚᱣᱟ ᱠᱚ ᱫᱟᱜ ᱜᱮ ᱜᱟᱰᱟ ᱨᱮ ᱪᱟᱞᱟᱜ ᱠᱟᱱᱟ᱾ ᱧᱮᱞ ᱫᱟᱲᱮᱭᱟᱜᱼᱟ ᱯᱮ ᱪᱮᱫ ᱞᱮᱠᱟ ᱥᱟᱰᱮ ᱠᱟᱱᱟ᱾ ᱟᱨ ᱜᱟᱰᱟ ᱫᱚ ᱦᱟᱱᱮ ᱵᱟᱯ ᱨᱮ ᱵᱟᱯ, ᱯᱩᱨᱟᱹ ᱠᱷᱟᱛᱟᱨᱱᱟᱠ ᱮ ᱫᱟᱜ ᱮᱫᱟ᱾ ᱟᱨ ᱧᱮᱞ ᱫᱟᱲᱮᱭᱟᱜᱼᱟ ᱯᱮ ᱪᱮᱫ ᱞᱮᱠᱟ ᱫᱟᱜ ᱦᱮᱡ ᱠᱟᱱᱟ, ᱯᱮᱨᱮᱡ ᱠᱟᱱᱟ᱾ ᱛᱚ ᱱᱚᱜᱼᱚᱭ ᱱᱚᱝᱠᱟ ᱯᱮᱨᱮᱡ ᱠᱟᱱᱟ, ᱮᱠᱫᱚᱢ ᱤᱱᱟᱹᱜ ᱠᱷᱟᱛᱟᱨᱱᱟᱠ ᱠᱤ ᱵᱟᱲᱟᱠᱟᱨ ᱱᱚᱫᱤ ᱯᱷᱮᱞ ᱠᱟᱜᱼᱟᱭ᱾ ᱦᱟᱹᱠᱩ ᱠᱚ ᱧᱟᱢ ᱠᱚᱜ ᱠᱮᱭᱟ ᱱᱤᱛᱚᱜ᱾ ᱟᱨᱮ ᱵᱟᱯ ᱨᱮ, ᱧᱮᱞ ᱫᱟᱲᱮᱭᱟᱜ ᱯᱮ ᱚᱱ ᱨᱮᱱᱟᱜ ᱚᱱᱟ ᱫᱷᱤᱨᱤ, ᱡᱟᱦᱟᱸ ᱫᱚ ᱤᱧᱟᱹᱜ ᱯᱟᱦᱞᱮ ᱵᱞᱚᱜ ᱨᱮᱯᱮ ᱧᱮᱞ ᱠᱟᱜ ᱛᱤᱧᱟᱹ, ᱡᱟᱦᱟᱸᱴᱟᱜ ᱯᱷᱟᱨᱥᱴ ᱵᱞᱚᱜ ᱢᱮᱱᱟᱜ ᱛᱤᱧᱟᱹ, ᱚᱱᱟ ᱨᱮᱧ ᱠᱟᱵᱷᱟᱨ ᱠᱟᱫᱮᱭᱟ ᱚᱱᱟ ᱫᱷᱤᱨᱤ᱾ ᱛᱚ ᱢᱟᱨᱟᱝ ᱢᱟᱨᱟᱝ ᱫᱷᱤᱨᱤ ᱛᱟᱦᱮᱸ ᱠᱟᱱᱟ, ᱵᱟᱯᱮ ᱧᱮᱞ ᱠᱟᱜ ᱛᱤᱧᱟᱹ ᱛᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱚᱱᱟ ᱫᱷᱤᱨᱤ ᱯᱮ ᱪᱮᱠ ᱟᱣᱩᱴ ᱫᱟᱲᱮᱭᱟᱜᱼᱟ, ᱢᱚᱛᱞᱚᱵ ᱚᱱᱟ ᱵᱷᱤᱰᱤᱭᱳ᱾ ᱦᱳᱭ ᱥᱮ, ᱛᱚ ᱧᱮᱞ ᱯᱮ ᱱᱚᱜᱼᱚᱭ ᱱᱚᱝᱠᱟ ᱟᱨᱦᱚᱸ ᱞᱟᱦᱟ ᱥᱮᱫ ᱢᱮᱱᱟᱜ ᱟᱠᱟᱫ, ᱪᱤᱠᱟ ᱠᱟᱛᱮ ᱪᱟᱞᱟᱜ᱾ ᱱᱚᱜᱼᱚ ᱱᱚᱣᱟ ᱜᱮ ᱰᱟᱦᱟᱨ ᱛᱟᱦᱮᱸ ᱠᱟᱱ ᱛᱟᱞᱮᱭᱟ, ᱱᱚᱝᱠᱟ ᱛᱮᱞᱮ ᱪᱟᱞᱟᱜ ᱠᱟᱱ ᱛᱟᱦᱮᱸ, ᱛᱟᱵᱚᱜ ᱠᱟᱱ ᱛᱟᱦᱮᱱᱟ᱾ ᱛᱚ ᱱᱚᱝᱠᱟ ᱛᱮᱢᱟ ᱫᱟᱜ ᱯᱮᱨᱮᱡ ᱟᱠᱟᱱ, ᱪᱤᱠᱟᱛᱮ ᱛᱟᱵᱚᱜ ᱟᱞᱮ ᱠᱤ ᱞᱟᱦᱟ ᱥᱮᱫ ᱤᱧ ᱩᱫᱩᱜ ᱫᱟᱲᱮᱭᱟᱯᱮᱭᱟᱹᱧ ᱵᱷᱤᱰᱤᱭᱳ᱾ ᱟᱨ ᱱᱚᱛᱮ ᱫᱚ ᱱᱚᱜᱼᱚᱭ ᱱᱚᱝᱠᱟ᱾ ᱟᱨ ᱟᱞᱮ ᱱᱚᱜᱼᱚᱭ ᱱᱚᱣᱟ ᱦᱚᱲ ᱢᱮᱱᱟᱜ ᱠᱚᱣᱟ᱾ ᱜᱟᱰᱟ ᱦᱚᱸ ᱧᱮᱞ ᱫᱟᱲᱮᱭᱟᱜᱼᱟ᱾ ᱫᱟᱲᱮᱭᱟᱜᱼᱟ ᱱᱚᱣᱟ ᱵᱷᱤᱰᱤᱭᱳ ᱛᱷᱚᱲᱟ ᱞᱮᱴ ᱧᱚᱜ ᱯᱮ ᱧᱟᱢᱟ, ᱪᱮᱫᱟᱜ ᱥᱮ ᱢᱳᱵᱟᱭᱤᱞ ᱠᱚᱨᱮ ᱵᱮᱴᱨᱤ ᱵᱟᱹᱱᱩᱜᱼᱟ ᱟᱨ ᱛᱷᱚᱲᱮ ᱫᱤᱱ ᱵᱟᱝ ᱮᱰᱤᱴᱤᱝ ᱦᱩᱭ ᱞᱮᱱᱠᱷᱟᱱ ᱫᱚ ᱤᱱᱟᱹᱜ ᱵᱮᱥ ᱛᱮ, ᱛᱚ ᱛᱷᱚᱲᱟ ᱯᱨᱚᱵᱞᱮᱢ ᱦᱩᱭ ᱫᱟᱲᱮᱭᱟᱜᱼᱟ ᱮᱰᱤᱴᱤᱝ ᱨᱮ, ᱠᱤᱭᱩᱸᱠᱤ ᱪᱟᱨᱡᱽ ᱵᱟᱹᱱᱩᱜᱼᱟ ᱯᱷᱳᱱ ᱨᱮ᱾ ᱟᱨ ᱡᱟᱦᱟᱸ ᱞᱮᱠᱟᱧ ᱞᱟᱹᱭᱟᱫ ᱯᱮ, ᱵᱟᱨ ᱯᱮ ᱫᱤᱱ ᱠᱷᱚᱱ ᱞᱟᱭᱤᱱ ᱵᱟᱝ ᱦᱮᱡ ᱠᱟᱱᱟ ᱟᱞᱮ ᱥᱮᱫ, ᱠᱟᱨᱮᱱᱴ ᱵᱟᱝ ᱦᱮᱡ ᱠᱟᱱᱟ, ᱛᱚ ᱚᱱᱟ ᱠᱷᱟᱹᱛᱤᱨ ᱛᱮ ᱮᱰᱤᱴᱤᱝ ᱵᱷᱤᱰᱤᱭᱳ ᱪᱟᱞᱟᱣ ᱨᱮ ᱛᱷᱚᱲᱟ ᱞᱮᱴ ᱛᱮᱯᱮ ᱧᱟᱢᱟ᱾ ᱛᱚ ᱚᱱᱟᱛᱮ ᱢᱚᱱᱮ ᱠᱳᱱᱳ ᱠᱚᱥᱴᱚ ᱟᱞᱚᱯᱮ ᱟᱴᱠᱟᱨᱟ, ᱟᱨ ᱪᱮᱱᱮᱞ ᱨᱮᱯᱮ ᱱᱟᱣᱟ ᱠᱷᱟᱱ ᱪᱮᱱᱮᱞ ᱫᱚᱯᱮ ᱥᱟᱵᱥᱠᱨᱟᱭᱤᱵᱟ᱾ ᱛᱚ ᱦᱮᱞᱳ ᱜᱟᱛᱮ ᱠᱚ, ᱡᱟᱦᱟᱸ ᱫᱚᱯᱮ ᱧᱮᱞ ᱠᱮᱫ, ᱛᱚ ᱟᱞᱮ ᱜᱟᱰᱟ ᱫᱚ ᱱᱚᱜᱼᱚᱭ ᱱᱚᱝᱠᱟ ᱜᱮ, ᱜᱟᱰᱟ ᱫᱚ ᱜᱟᱰᱟ ᱜᱮᱞᱮ ᱢᱮᱛᱟᱜᱼᱟ, ᱠᱩᱡᱟᱹ ᱦᱚᱸᱞᱮ ᱢᱮᱛᱟᱜ ᱛᱟᱦᱮᱱ ᱜᱮᱭᱟ, ᱦᱳᱭ ᱥᱮ᱾ ᱟᱨ ᱯᱷᱟᱭᱱᱟᱞᱤ ᱧᱮᱞ ᱠᱮᱫᱟᱞᱮ ᱫᱚᱢᱮ ᱯᱮᱨᱮᱡ ᱠᱟᱱᱟ ᱟᱹᱰᱤ ᱟᱭᱢᱟ ᱜᱟᱱ ᱜᱮ᱾ ᱛᱚ ᱱᱤᱛ ᱫᱚ ᱚᱲᱟᱜ ᱞᱮ ᱪᱟᱞᱟᱜ ᱠᱟᱱᱟ᱾ ᱟᱨ ᱤᱧ ᱨᱮᱱ ᱜᱟᱛᱮ ᱫᱚᱠᱚ ᱞᱟᱦᱟᱭᱮᱱᱟ᱾ ᱟᱨ ᱫᱟᱜ ᱦᱚᱸ ᱫᱚᱢᱮ ᱧᱩᱨᱩᱜ ᱠᱟᱱᱟ᱾ ᱟᱨ ᱣᱟᱴᱟᱨ ᱯᱨᱩᱯᱷ ᱫᱚ ᱯᱷᱳᱱ ᱵᱟᱝ ᱠᱟᱱ ᱛᱤᱧᱟᱹ, ᱚᱱᱟ ᱠᱷᱟᱹᱛᱤᱨ ᱛᱮ ᱡᱟᱫᱟ ᱫᱚ ᱵᱟᱹᱧ ᱵᱮᱱᱟᱣᱮᱫᱼᱟ, ᱵᱟᱝᱠᱷᱟᱱ ᱯᱷᱳᱱ ᱵᱟᱹᱲᱤᱡ ᱮᱢᱟᱱ ᱞᱮᱱᱠᱷᱟᱱ ᱟᱹᱰᱤ ᱜᱟᱱ ᱠᱷᱚᱨᱪᱟ ᱦᱩᱭᱩᱜᱼᱟ᱾ ᱛᱚ ᱱᱤᱛᱚᱜ ᱠᱷᱚᱨᱪᱟ ᱯᱷᱤᱞᱦᱟᱞ ᱛᱚ ᱵᱟᱝ ᱢᱮᱱᱮᱡᱚᱜ ᱠᱟᱱᱟ᱾ ᱛᱚ ᱫᱮᱞᱟᱝ ᱛᱚᱵᱮ ᱯᱷᱤᱨ ᱚᱲᱟᱜ ᱤᱧ ᱪᱟᱞᱟᱜ ᱠᱟᱱᱟ᱾ ᱢᱟ ᱛᱚᱵᱮ ᱵᱷᱤᱰᱤᱭᱳ ᱱᱚᱰᱮ ᱜᱤᱧ ᱢᱩᱪᱟᱹᱫ ᱮᱜᱼᱟ᱾ ᱥᱟᱱᱟᱢ ᱠᱚᱜᱮ ᱢᱩᱪᱟᱹᱫ ᱵᱮᱲᱟ ᱨᱮ ᱤᱧ ᱥᱮᱫ ᱠᱷᱚᱱ ᱡᱚᱦᱟᱨ᱾